ᱠᱷᱚᱱ ᱥᱟᱹᱜᱩᱱ ᱫᱟᱨᱟᱢ᱾ ᱛᱮᱦᱮᱧᱟᱜ ᱡᱟᱦᱟᱸ ᱜᱟᱞᱚᱪ ᱥᱮ ᱛᱮᱦᱮᱧ ᱡᱟᱦᱟᱸ ᱵᱚᱱ ᱧᱮᱞᱟ, ᱛᱮᱦᱮᱧ ᱫᱚᱵᱚᱱ ᱧᱮᱞᱟ 11 ᱪᱟᱱᱟᱪ ᱡᱟᱦᱟᱸ ᱞᱟᱭᱚᱝ ᱥᱟᱛᱟᱢ ᱢᱮᱱᱟᱜᱼᱟ, ᱱᱚᱣᱟ ᱞᱟᱭᱚᱝ ᱥᱟᱛᱟᱢ ᱨᱮᱱᱟᱜ ᱡᱟᱦᱟᱸ ᱠᱟᱹᱴᱤᱡ ᱠᱩᱠᱞᱤ, ᱢᱮᱱᱫᱚ 2 ᱱᱟᱢᱵᱟᱨ ᱡᱟᱦᱟᱸ ᱡᱩᱲᱩ ᱢᱮᱱᱟᱜᱼᱟ, 2 ᱱᱟᱢᱵᱟᱨ ᱡᱩᱲᱩ ᱨᱮ ᱚᱠᱟ ᱞᱮᱠᱟᱱᱟᱜ ᱠᱩᱠᱞᱤ ᱦᱤᱡᱩᱜᱼᱟ, ᱚᱠᱟ ᱞᱮᱠᱟ ᱤᱢᱯᱚᱨᱴᱮᱱᱴ ᱠᱩᱠᱞᱤ ᱦᱤᱡᱩᱜᱼᱟ, ᱱᱚᱣᱟ ᱜᱮ ᱱᱟᱥᱮᱱᱟᱜ ᱵᱚᱱ ᱜᱟᱞᱚᱪᱟ᱾ ᱛᱟᱦᱚᱞᱮ ᱱᱟᱥᱮᱱᱟᱜ ᱵᱚᱱ ᱧᱮᱞ ᱞᱮᱜᱮ᱾ ᱯᱩᱭᱞᱩ ᱨᱮ ᱡᱟᱦᱟᱸ ᱢᱮᱱᱟᱜᱼᱟ, ᱯᱩᱭᱞᱩ ᱨᱮ ᱟᱵᱚᱣᱟᱜ ᱢᱮᱱᱟᱜ ᱛᱟᱵᱚᱱᱟ ᱥᱩᱥᱛᱷᱟᱭᱤ ᱩᱛᱱᱟᱹᱣ, ᱚᱠᱟ ᱵᱚᱱ ᱢᱮᱛᱟᱜ ᱠᱟᱱᱟ, ᱦᱮᱸ ᱥᱮ? ᱥᱩᱥᱛᱷᱟᱭᱤ ᱩᱛᱱᱟᱹᱣ ᱡᱟᱦᱟᱸ ᱯᱩᱭᱞᱩ ᱥᱤᱞᱮᱵᱟᱥ ᱨᱤᱧ ᱢᱮᱱ ᱞᱮᱫᱟ, ᱥᱟᱥᱴᱮᱱᱮᱵᱚᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ, ᱚᱱᱟ ᱪᱮᱯᱴᱟᱨ ᱠᱷᱚᱱ ᱜᱮ ᱛᱮᱦᱮᱧ ᱫᱚ ᱱᱚᱣᱟ ᱤᱢᱯᱚᱨᱴᱮᱱᱴ ᱠᱩᱠᱞᱤ ᱠᱚᱧ ᱟᱹᱜᱩ ᱟᱠᱟᱫᱟ᱾ ᱛᱚ ᱱᱚᱣᱟ ᱦᱩᱭᱩᱜ ᱠᱟᱱᱟ ᱥᱩᱥᱛᱷᱟᱭᱤ ᱩᱛᱱᱟᱹᱣ ᱚᱠᱟ ᱵᱚᱱ ᱢᱮᱛᱟᱜ ᱠᱟᱱᱟ, ᱦᱮᱸ ᱥᱮ? ᱛᱟᱦᱚᱞᱮ ᱥᱩᱥᱛᱷᱟᱭᱤ ᱩᱛᱱᱟᱹᱣ ᱫᱚ ᱦᱩᱭᱩᱜ ᱠᱟᱱᱟ ᱪᱮᱫ ᱞᱮᱠᱟ? ᱥᱩᱥᱛᱷᱟᱭᱤ ᱩᱛᱱᱟᱹᱣ ᱫᱚ ᱮᱢᱚᱱ ᱢᱤᱫ ᱟᱭ ᱩᱢᱟᱹᱱ ᱠᱟᱱᱟ, ᱡᱟᱦᱟᱸ ᱫᱚ ᱦᱟᱯᱮᱱ ᱫᱤᱱ ᱨᱮᱱ ᱢᱟᱹᱱᱢᱤ ᱠᱚᱣᱟᱜ ᱪᱟᱹᱦᱤᱫᱟ ᱵᱟᱝ ᱨᱟᱹᱯᱩᱫ ᱠᱟᱛᱮᱫ ᱱᱟᱦᱟᱜ ᱫᱤᱱ ᱨᱮᱱ ᱢᱟᱹᱱᱢᱤᱭᱟᱜ ᱥᱟᱱᱟᱢ ᱞᱮᱠᱟᱱ ᱪᱟᱹᱦᱤᱫᱟᱭ ᱯᱩᱨᱟᱹᱣᱟ ᱟᱨ ᱥᱟᱪᱟᱨᱦᱮᱫ ᱨᱮᱭᱟᱜ ᱡᱟᱦᱟᱸ ᱞᱮᱠᱟ ᱮᱴᱠᱮᱴᱚᱬᱮ ᱵᱟᱭ ᱦᱩᱭ ᱦᱚᱪᱚᱭᱟ᱾ ᱱᱚᱝᱠᱟᱱᱟᱜ ᱡᱟᱦᱟᱸ ᱚᱵᱚᱥᱛᱷᱟ, ᱱᱚᱣᱟ ᱜᱮᱵᱚᱱ ᱢᱮᱛᱟᱜ ᱠᱟᱱᱟ ᱪᱮᱫ? ᱥᱩᱥᱛᱷᱟᱭᱤ ᱩᱛᱱᱟᱹᱣ᱾ ᱱᱚᱣᱟ ᱫᱚ ᱟᱹᱰᱤ ᱤᱢᱯᱚᱨᱴᱮᱱᱴ ᱠᱩᱠᱞᱤ ᱠᱟᱱᱟ, ᱢᱟᱱᱮ ᱟᱭᱢᱟ ᱜᱷᱟᱹᱲᱤᱡ ᱱᱚᱣᱟ 2 ᱱᱟᱢᱵᱟᱨ ᱠᱩᱠᱞᱤ ᱦᱤᱡᱩᱜ ᱛᱟᱦᱮᱱ ᱜᱮᱭᱟ, ᱦᱳᱭ ᱥᱮ? ᱱᱤᱭᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱥᱟᱪᱟᱨᱦᱮᱫ ᱪᱮᱛᱟᱱ ᱠᱤᱴᱱᱟᱥᱚᱠ ᱟᱨ ᱵᱟᱨᱭᱟ, ᱢᱟᱱᱮ ᱠᱤᱴᱱᱟᱥᱚᱠᱟᱜ ᱵᱟᱨᱭᱟ ᱵᱟᱹᱲᱤᱡ ᱚᱨᱥᱚᱝ ᱚᱞ ᱢᱮ᱾ ᱠᱤᱴᱱᱟᱥᱚᱠ ᱢᱮᱱᱛᱮ ᱟᱵᱚ ᱪᱮᱫ ᱵᱚᱱ ᱵᱩᱡᱷᱟᱹᱣᱟ? ᱠᱤᱴᱱᱟᱥᱚᱠ ᱢᱮᱱᱛᱮ ᱡᱟᱦᱟᱸᱭ ᱩᱱᱠᱩ ᱛᱤᱡᱩ ᱜᱚᱡ ᱨᱟᱱ ᱠᱚ, ᱦᱮᱸ ᱥᱮ? ᱚᱱᱟ ᱛᱤᱡᱩ ᱜᱚᱡ ᱨᱟᱱ ᱨᱮᱱᱟᱜ ᱵᱟᱨᱭᱟ ᱚᱨᱥᱚᱝ ᱵᱚᱱ ᱧᱮᱞᱟ, ᱥᱟᱪᱟᱨᱦᱮᱫ ᱪᱮᱛᱟᱱ ᱪᱮᱫ ᱞᱮᱠᱟ ᱯᱟᱲᱟᱜ ᱠᱟᱱᱟ᱾ ᱛᱟᱦᱚᱞᱮ ᱛᱤᱡᱩ ᱜᱚᱡ ᱨᱟᱱ ᱢᱮᱱᱛᱮ ᱱᱚᱸᱰᱮ ᱫᱚ ᱯᱳᱭᱞᱳ ᱡᱟᱦᱟᱸ ᱵᱚᱱ ᱧᱮᱞᱟ, ᱯᱳᱭᱞᱳ ᱡᱟᱦᱟᱸ ᱵᱚᱱ ᱧᱮᱞ ᱮᱫᱟ, ᱦᱟᱥᱟ ᱨᱮᱱ ᱡᱟᱦᱟᱸᱭ ᱩᱯᱡᱟᱹᱣ ᱡᱤᱵᱟᱱᱩ ᱠᱚᱭ ᱜᱚᱡ ᱠᱚᱣᱟ, ᱦᱮᱸ ᱥᱮ? ᱦᱟᱥᱟ ᱡᱟᱦᱟᱸᱭ ᱠᱚ ᱩᱯᱡᱟᱹᱣ ᱮᱫᱟ, ᱟᱵᱚ ᱦᱟᱥᱟ ᱨᱮᱵᱚᱱ ᱱᱚᱝᱠᱟ ᱮᱠᱷᱮᱱ ᱢᱮᱫ ᱛᱮᱫᱚ ᱵᱟᱵᱚᱱ ᱧᱮᱞ ᱴᱷᱤᱠ ᱫᱟᱲᱮᱭᱟᱠᱚᱣᱟ, ᱢᱮᱱᱠᱷᱟᱱ ᱩᱱᱠᱩ ᱡᱟᱦᱟᱸ ᱢᱟᱭᱠᱨᱳᱥᱠᱳᱯ ᱞᱮᱠᱟᱱᱟᱜ ᱠᱟᱹᱴᱤᱡ ᱠᱟᱹᱴᱤᱡ ᱡᱟᱦᱟᱸ ᱛᱤᱡᱩ ᱢᱮᱱᱟᱜ ᱠᱚᱣᱟ, ᱱᱩᱠᱩ ᱫᱚ ᱚᱱᱟ ᱢᱟᱭᱠᱨᱳᱥᱠᱳᱯ ᱛᱟᱞᱟ ᱛᱮᱜᱮ ᱩᱱᱠᱩ ᱠᱚ ᱵᱩᱡᱩᱜᱼᱟ ᱡᱮ ᱚᱱᱟ ᱚᱠᱟᱴᱟᱜ ᱦᱟᱥᱟ ᱨᱮ ᱛᱤᱱᱟᱹᱜ ᱜᱟᱱ ᱛᱤᱡᱩ ᱢᱮᱱᱟᱜ ᱠᱚᱣᱟ᱾ ᱩᱱᱠᱩ ᱛᱤᱡᱩ ᱠᱤᱱᱛᱩ ᱟᱵᱚ ᱚᱱᱟ ᱠᱤᱴᱱᱟᱥᱚᱠ ᱡᱟᱦᱟᱸ ᱡᱩᱫᱤ ᱵᱚᱱ ᱞᱟᱜᱟᱣᱟ, ᱮᱱᱠᱷᱟᱱ ᱩᱱᱠᱩ ᱠᱚ ᱜᱚᱡ ᱫᱟᱲᱮᱭᱟᱜᱼᱟ᱾ ᱟᱨ ᱢᱤᱫᱴᱮᱱ ᱵᱟᱹᱲᱤᱡ ᱚᱨᱥᱚᱝ ᱪᱮᱫ ᱯᱟᱲᱟᱜᱼᱟ ᱥᱟᱪᱟᱨᱦᱮᱫ ᱨᱮᱱᱟᱜ? ᱜᱟᱹᱰᱭᱟᱹ ᱫᱟᱜ ᱠᱚᱭ ᱵᱟᱹᱲᱤᱡᱟ᱾ ᱛᱟᱦᱚᱞᱮ ᱟᱵᱚ ᱡᱩᱫᱤ ᱠᱤᱴᱱᱟᱥᱚᱠ ᱵᱚᱱ ᱥᱟᱪᱟᱨᱦᱮᱫ ᱪᱮᱛᱟᱱ, ᱚᱱᱟ ᱠᱤᱴᱱᱟᱥᱚᱠ ᱨᱮᱱᱟᱜ ᱡᱟᱦᱟᱸ ᱵᱟᱹᱲᱤᱡ ᱚᱨᱥᱚᱝ, ᱚᱱᱟ ᱫᱚ ᱜᱟᱹᱰᱭᱟᱹ ᱫᱟᱜ ᱠᱚᱦᱚᱸᱭ ᱵᱟᱹᱲᱤᱡ ᱫᱟᱲᱮᱭᱟᱜᱼᱟ, ᱦᱳᱭ ᱥᱮ? ᱱᱤᱭᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱵᱷᱟᱨᱢᱤ ᱠᱚᱢᱯᱳᱥᱴ ᱚᱠᱟ ᱵᱚᱱ ᱢᱮᱛᱟᱜ ᱠᱟᱱᱟ? ᱵᱷᱟᱨᱢᱤ ᱠᱚᱢᱯᱳᱥᱴ ᱢᱮᱱᱛᱮ ᱪᱮᱫ ᱵᱚᱱ ᱵᱩᱡᱷᱟᱹᱣ ᱮᱫᱟ? ᱵᱷᱟᱨᱢᱤ ᱠᱚᱢᱯᱳᱥᱴ ᱫᱚ ᱦᱩᱭᱩᱜ ᱠᱟᱱᱟ ᱪᱮᱫ ᱞᱮᱠᱟ? ᱵᱷᱟᱨᱢᱤ ᱠᱚᱢᱯᱳᱥᱴ ᱫᱚ ᱞᱮᱸᱰᱮᱫ ᱠᱚᱣᱟᱜ ᱡᱟᱦᱟᱸ ᱟᱭᱢᱟ ᱞᱮᱠᱟᱱ ᱡᱟᱹᱛ ᱢᱮᱱᱟᱜᱼᱟ ᱥᱮ, ᱵᱷᱟᱨᱢᱤ ᱠᱚᱢᱯᱳᱥᱴ ᱫᱚ ᱦᱩᱭᱩᱜ ᱠᱟᱱᱟ ᱞᱮᱸᱰᱮᱫ ᱠᱚᱣᱟᱜ ᱟᱭᱢᱟ ᱞᱮᱠᱟᱱ ᱡᱟᱹᱛ ᱠᱚ ᱟᱛᱮᱫ ᱟᱨ ᱡᱤᱭᱟᱹᱞᱤ ᱛᱟᱱᱟᱝ ᱥᱮ ᱥᱚᱵᱽᱡᱤ ᱨᱮᱱᱟᱜ ᱪᱚᱠᱟᱜ ᱮᱢᱟᱱᱟᱜ ᱠᱚ ᱥᱮᱭᱟ ᱠᱟᱛᱮᱫ ᱛᱮᱭᱟᱨᱚᱜ ᱠᱟᱱ ᱢᱤᱫ ᱥᱟᱨ ᱠᱟᱱᱟ᱾ ᱵᱷᱮᱨᱤ ᱤᱢᱯᱚᱨᱴᱮᱱᱴ ᱠᱩᱠᱞᱤ ᱠᱟᱱᱟ ᱟᱵᱚᱣᱟᱜ ᱡᱟᱦᱟᱸ ᱫᱚᱥᱟᱨ ᱥᱮᱢᱤᱥᱴᱟᱨ ᱵᱟᱠᱷᱨᱟ᱾ ᱱᱚᱣᱟ ᱛᱟᱭᱚᱢ ᱡᱟᱦᱟᱸ ᱵᱚᱱ ᱧᱮᱞᱟ ᱠᱩᱠᱞᱤ, ᱥᱮ ᱥᱚᱱᱡᱳᱜᱽᱜᱚ ᱵᱷᱳᱜᱽ ᱢᱮᱱᱛᱮ ᱪᱮᱫ ᱵᱚᱱ ᱵᱩᱡᱷᱟᱹᱣ ᱮᱫᱟ, ᱦᱮᱸ ᱥᱮ? ᱥᱚᱱᱡᱳᱜᱽᱜᱚ ᱵᱷᱳᱜᱽ ᱢᱮᱱᱛᱮ ᱪᱮᱫ ᱵᱚᱱ ᱵᱩᱡᱷᱟᱹᱣ ᱮᱫᱟ? ᱥᱚᱱᱡᱳᱜᱽᱜᱚ ᱵᱷᱳᱜᱽ ᱫᱚ ᱦᱩᱭᱩᱜ ᱠᱟᱱᱟ ᱪᱮᱫ ᱞᱮᱠᱟ? ᱥᱟᱬᱮᱥᱤᱭᱟᱹ ᱥᱮ ᱵᱳᱭᱜᱟᱱᱤᱠᱟᱜ ᱦᱚᱨᱟᱛᱮ ᱫᱩᱨᱤᱵᱽ ᱨᱮᱱᱟᱜ ᱱᱟᱯᱟᱭ ᱵᱮᱵᱷᱟᱨ, ᱡᱟᱦᱟᱸᱛᱮ ᱫᱩᱨᱤᱵᱽ ᱠᱚ ᱩᱥᱟᱹᱨᱟ ᱵᱟᱝ ᱪᱟᱵᱟᱜ, ᱦᱚᱸᱜᱼᱚ ᱱᱚᱝᱠᱟ ᱡᱟᱦᱟᱸ ᱥᱟᱬᱮᱥᱤᱭᱟᱹ ᱠᱚ ᱵᱮᱵᱚᱦᱟᱨ, ᱱᱩᱠᱩᱣᱟᱜ ᱡᱟᱦᱟᱸ ᱦᱚᱨᱟ ᱞᱮᱠᱟ ᱵᱮᱵᱚᱥᱛᱷᱟᱭ ᱫᱟᱠᱚ, ᱦᱚᱸᱜᱼᱚ ᱱᱚᱣᱟ ᱜᱮ ᱦᱩᱭᱩᱜ ᱠᱟᱱᱟ ᱪᱮᱫ? ᱚᱱᱟ ᱫᱚᱠᱚ ᱢᱮᱛᱟᱜ ᱠᱟᱱᱟ ᱪᱮᱫ? ᱫᱚᱦᱚᱡᱳᱜᱽᱜᱚ ᱵᱷᱳᱜᱽ ᱥᱮ ᱥᱚᱦᱚᱱᱡᱳᱜᱽᱜᱚ ᱵᱷᱳᱜᱽ ᱵᱚᱱ ᱢᱮᱛᱟᱜ ᱠᱟᱱᱟ᱾ ᱤᱱᱟᱹ ᱛᱟᱭᱚᱢ ᱡᱟᱦᱟᱸ ᱢᱮᱱᱟᱜᱼᱟ, IPM ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? IPM ᱨᱮᱱᱟᱜ ᱯᱩᱨᱟᱹ ᱧᱩᱛᱩᱢ ᱢᱮᱱᱛᱮ ᱫᱚ ᱦᱩᱭᱩᱜ ᱠᱟᱱᱟ ᱤᱱᱴᱤᱜᱨᱮᱴᱮᱰ ᱯᱮᱥᱴ ᱢᱮᱱᱮᱡᱽᱢᱮᱱᱴ᱾ ᱤᱱᱟᱹ ᱛᱟᱭᱚᱢ ᱡᱟᱦᱟᱸ ᱠᱩᱠᱞᱤ ᱵᱚᱱ ᱧᱮᱞᱟ, ᱥᱩᱥᱛᱷᱟᱭᱤ ᱪᱟᱥ ᱠᱟᱹᱢᱤ ᱢᱮᱱᱛᱮ ᱪᱮᱫ ᱮᱢ ᱵᱩᱡᱷᱟᱹᱣᱟ? ᱦᱳᱭ ᱥᱮ, ᱥᱩᱥᱛᱷᱟᱭᱤ ᱢᱟ ᱟᱵᱚ ᱞᱟᱦᱟ ᱛᱮᱵᱚᱱ ᱯᱟᱲᱦᱟᱣ ᱠᱮᱫᱟ᱾ ᱥᱩᱥᱛᱷᱟᱭᱤ ᱪᱟᱥ ᱠᱟᱹᱢᱤ ᱢᱮᱱᱛᱮ ᱪᱮᱫ ᱮᱢ ᱵᱩᱡᱷᱟᱹᱣᱟ? ᱢᱮᱱᱛᱮ ᱫᱚ ᱦᱩᱭᱩᱜ ᱠᱟᱱᱟ ᱪᱮᱫ ᱞᱮᱠᱟ? ᱡᱟᱦᱟᱸ ᱪᱟᱥ ᱠᱟᱹᱢᱤ ᱨᱮ ᱱᱟᱦᱟᱜ ᱨᱮᱱᱟᱜ ᱥᱟᱱᱟᱢ ᱪᱟᱦᱤᱫᱟ ᱯᱩᱨᱩᱱ ᱠᱟᱛᱮ ᱨᱮᱦᱚᱸ ᱦᱟᱯᱮᱱ ᱫᱤᱱ ᱨᱮᱱᱟᱜ ᱪᱟᱦᱤᱫᱟ ᱯᱩᱨᱩᱱ ᱨᱮᱭᱟᱜ ᱟᱥᱟᱥ ᱮ ᱫᱚᱦᱚᱭᱟ, ᱦᱮᱸ ᱥᱮ? ᱢᱮᱱᱫᱚ ᱪᱟᱥ ᱠᱟᱹᱢᱤ ᱞᱟᱹᱜᱤᱫ ᱥᱟᱪᱟᱨᱦᱮᱫ ᱦᱚᱸ ᱵᱟᱭ ᱵᱟᱹᱲᱤᱡᱟ᱾ ᱱᱚᱣᱟ ᱜᱮ ᱦᱩᱭᱩᱜ ᱠᱟᱱᱟ ᱪᱮᱫ? ᱥᱩᱥᱛᱷᱟᱭᱤ ᱪᱟᱥ ᱵᱚᱱ ᱢᱮᱱ ᱫᱟᱲᱮᱭᱟᱜᱼᱟ᱾ ᱱᱚᱣᱟ ᱛᱟᱭᱚᱢ ᱡᱟᱦᱟᱸ ᱠᱩᱠᱞᱤ ᱢᱮᱱᱟᱜᱼᱟ, ᱦᱤᱭᱩᱢᱟᱥ ᱢᱮᱱᱛᱮ ᱪᱮᱫ ᱮᱢ ᱵᱩᱡᱷᱟᱹᱣᱟ, ᱦᱮᱸ ᱥᱮ? ᱦᱤᱭᱩᱢᱟᱥ ᱢᱮᱱᱛᱮ ᱪᱮᱫ ᱮᱢ ᱵᱩᱡᱷᱟᱹᱣᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱪᱮᱫ ᱞᱮᱠᱟ? ᱡᱤᱭᱟᱹᱞᱤ ᱟᱨ ᱫᱟᱨᱮ ᱱᱟᱹᱲᱤᱭᱟᱜ ᱦᱚᱲᱢᱚ ᱠᱚ ᱥᱮᱭᱟ ᱠᱟᱛᱮ, ᱦᱮᱸ ᱥᱮ, ᱩᱱᱠᱩᱣᱟᱜ ᱡᱟᱦᱟᱸ ᱡᱤᱭᱟᱹᱞᱤ, ᱠᱟᱹᱴᱤᱡ ᱠᱟᱹᱴᱤᱡ ᱡᱤᱭᱟᱹᱞᱤ ᱥᱮ ᱞᱟᱹᱴᱩ ᱡᱤᱭᱟᱹᱞᱤ ᱦᱚᱸ, ᱱᱩᱠᱩᱣᱟᱜ ᱦᱚᱲᱢᱚ ᱥᱮ ᱫᱟᱨᱮ ᱱᱟᱹᱲᱤ ᱠᱚ ᱥᱮᱭᱟ ᱠᱟᱛᱮ ᱡᱟᱦᱟᱸ ᱠᱟᱹᱴᱤᱡ ᱠᱟᱹᱴᱤᱡ ᱫᱷᱤᱨᱤ ᱥᱟᱶᱛᱮ ᱢᱮᱥᱟ ᱠᱟᱛᱮ ᱡᱟᱦᱟᱸ ᱦᱟᱥᱟ ᱛᱮᱭᱟᱨᱚᱜ ᱠᱟᱱᱟ ᱥᱮ, ᱱᱚᱜᱼᱚ ᱱᱚᱣᱟ ᱜᱮ ᱦᱤᱭᱩᱢᱟᱥ ᱢᱮᱱᱛᱮ ᱥᱮ ᱵᱟᱹᱫᱽ ᱢᱮᱱᱛᱮ ᱵᱚᱱ ᱵᱩᱡᱟ᱾ ᱱᱤᱭᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱥᱟᱨ ᱥᱮ ᱢᱚᱱᱤᱭᱳᱨ ᱫᱚ ᱚᱠᱟ ᱵᱚᱱ ᱢᱮᱛᱟᱜ ᱠᱟᱱᱟ, ᱦᱮᱸ ᱥᱮ? ᱥᱟᱨ ᱥᱮ ᱢᱚᱱᱤᱭᱳᱨ ᱚᱠᱟ ᱵᱚᱱ ᱢᱮᱛᱟᱜ ᱠᱟᱱᱟ? ᱱᱚᱣᱟ ᱫᱚ ᱦᱩᱭᱩᱜ ᱠᱟᱱᱟ ᱪᱮᱫ ᱞᱮᱠᱟ? ᱡᱤᱭᱟᱹᱞᱤ ᱥᱮ ᱪᱮᱬᱮ ᱠᱚᱣᱟᱜ ᱡᱟᱦᱟᱸ ᱵᱟᱹᱲᱤᱡ ᱫᱩᱨᱤᱵᱽ ᱮᱴᱟᱜ ᱮᱴᱟᱜ ᱡᱤᱭᱟᱹᱞᱤ ᱟᱨ ᱨᱚᱦᱚᱲ ᱫᱟᱨᱮ ᱱᱟᱹᱲᱤᱭᱟᱜ ᱦᱩᱫᱟᱹ ᱥᱮᱭᱟ ᱠᱟᱛᱮ ᱡᱟᱦᱟᱸ ᱥᱟᱨ ᱛᱮᱭᱟᱨᱚᱜᱼᱟ, ᱚᱱᱟᱜᱮ ᱢᱚᱱᱤᱭᱳᱨ ᱵᱚᱱ ᱢᱮᱛᱟᱜ ᱠᱟᱱᱟ᱾ ᱦᱚᱸᱜᱼᱚ ᱱᱚᱰᱮ ᱱᱟᱥᱮᱱᱟᱜ ᱟᱵᱚᱣᱟᱜ ᱱᱟᱢᱵᱟᱨ ᱮᱴᱠᱮᱴᱚᱬᱮ ᱦᱩᱭ ᱠᱟᱱᱟ, ᱱᱚᱣᱟ ᱫᱚ ᱢᱤᱥᱴᱮᱠ ᱠᱟᱱᱟ ᱱᱟᱢᱵᱟᱨ ᱫᱚ᱾ ᱟᱪᱪᱷᱟ, ᱱᱤᱭᱟᱹ ᱛᱟᱭᱚᱢ ᱡᱟᱦᱟᱸ ᱠᱩᱠᱞᱤ ᱵᱚᱱ ᱧᱮᱞ ᱧᱟᱢ ᱮᱫᱟ, EIS ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? EIS ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? ᱤᱱᱵᱷᱟᱨᱢᱮᱱᱴ ᱤᱱᱯᱷᱚᱨᱢᱮᱥᱚᱱ ᱥᱤᱥᱴᱮᱢ, ᱦᱮᱸ ᱥᱮ? EIS ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱤᱱᱵᱷᱟᱨᱢᱮᱱᱴ ᱤᱱᱯᱷᱚᱨᱢᱮᱥᱚᱱ ᱥᱤᱥᱴᱮᱢ᱾ ᱚᱱᱟ ᱛᱟᱭᱚᱢ ᱡᱟᱦᱟᱸ ᱠᱩᱠᱞᱤ ᱢᱮᱱᱟᱜᱼᱟ, ᱚᱠᱟ ᱫᱤᱥᱚᱢ ᱨᱮ ᱮᱡᱳᱞᱟ ᱨᱮᱱᱟᱜ ᱵᱮᱵᱷᱟᱨ ᱡᱟᱹᱥᱛᱤ, ᱮᱡᱳᱞᱟ ᱢᱮᱱᱛᱮ ᱡᱟᱦᱟᱸ ᱟᱵᱚ ᱵᱚᱱ ᱧᱮᱞ ᱧᱟᱢ ᱠᱟᱫᱟ ᱥᱮᱵᱚᱱ ᱵᱩᱡᱽ ᱠᱟᱫᱟ ᱞᱟᱦᱟ ᱛᱮᱜᱮ, ᱥᱮ ᱮᱡᱳᱞᱟ ᱢᱮᱱᱛᱮ ᱫᱟᱜ ᱪᱮᱛᱟᱱ ᱨᱮ ᱡᱟᱦᱟᱸ ᱪᱟᱯᱮ ᱠᱚᱜᱼᱟ ᱦᱟᱹᱨᱭᱟᱹᱲ ᱜᱮ, ᱦᱮᱸ ᱥᱮ, ᱱᱚᱣᱟ ᱜᱮ ᱮᱡᱳᱞᱟ ᱨᱮᱱᱟᱜ ᱢᱤᱫᱴᱮᱱ ᱴᱟᱭᱤᱯ ᱠᱟᱱᱟ᱾ ᱛᱚ ᱦᱚᱸᱜᱼᱚ ᱱᱚᱝᱠᱟᱱᱟᱜ ᱡᱟᱦᱟᱸ ᱮᱡᱳᱞᱟ, ᱱᱚᱣᱟ ᱫᱚᱠᱚ ᱵᱮᱵᱚᱦᱟᱨᱟ ᱡᱟᱹᱥᱛᱤ ᱫᱚ ᱵᱷᱤᱭᱮᱛᱱᱟᱢ ᱨᱮ᱾ ᱛᱟᱦᱚᱞᱮ ᱱᱤᱛ ᱫᱷᱟᱹᱵᱤᱡ ᱛᱮ ᱟᱵᱚ ᱡᱟᱦᱟᱸ ᱵᱚᱱ ᱧᱮᱞ ᱠᱮᱫᱟ ᱯᱩᱭᱞᱩ chapter sustainable development and agriculture ᱠᱷᱚᱡ, ᱱᱤᱛᱚᱜ ᱫᱚᱵᱚᱱ ᱧᱮᱞᱟ ᱚᱱᱟ ᱥᱟᱥᱴᱮᱱᱮᱵᱮᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ ᱠᱷᱚᱡ ᱜᱮ ᱞᱟᱹᱴᱩᱣᱟᱜ ᱠᱩᱠᱞᱤ, ᱚᱠᱟ ᱞᱮᱠᱟᱱᱟᱜ ᱠᱩᱠᱞᱤ, ᱤᱢᱯᱚᱨᱴᱮᱱᱴ ᱠᱩᱠᱞᱤ ᱦᱮᱡ ᱫᱟᱲᱮᱭᱟᱜᱼᱟ᱾ ᱛᱚ ᱱᱚᱣᱟ ᱠᱩᱠᱞᱤ ᱞᱟᱹᱭ ᱛᱟᱞᱟᱨᱮ, ᱞᱟᱹᱭ ᱞᱟᱦᱟ ᱨᱮᱜᱮ ᱯᱩᱭᱞᱩ ᱜᱤᱧ ᱢᱮᱱᱟ, ᱟᱵᱚᱣᱟᱜ ᱡᱟᱦᱟᱸ ᱞᱟᱹᱴᱩ ᱠᱩᱠᱞᱤ ᱦᱤᱡᱩᱜᱼᱟ, ᱚᱱᱟ ᱫᱚ ᱰᱟᱭᱨᱮᱠᱴ 6 ᱢᱟᱨᱠ ᱫᱚ ᱵᱟᱝ ᱦᱤᱡᱩᱜᱼᱟ, ᱦᱮᱸ ᱥᱮ᱾ ᱟᱵᱚᱣᱟᱜ ᱠᱩᱠᱞᱤ ᱦᱤᱡᱩᱜ ᱛᱟᱵᱚᱱᱟ 4+2 ᱦᱮᱡ ᱫᱟᱲᱮᱭᱟᱜᱼᱟ, ᱟᱨ ᱵᱟᱠᱷᱟᱡ ᱦᱮᱡ ᱫᱟᱲᱮᱭᱟᱜᱼᱟ 3+3 ᱦᱮᱡ ᱫᱟᱲᱮᱭᱟᱜᱼᱟ, ᱦᱮᱸ ᱥᱮ᱾ 3+3 ᱦᱮᱡ ᱫᱟᱲᱮᱭᱟᱜᱼᱟ᱾ ᱱᱤᱝᱠᱟ ᱠᱟᱛᱮᱫ ᱟᱵᱚᱣᱟᱜ 6 ᱢᱟᱨᱠ ᱨᱮᱱᱟᱜ ᱠᱩᱠᱞᱤ ᱦᱤᱡᱩᱜᱼᱟ᱾ ᱛᱟᱦᱚᱞᱮ ᱡᱟᱦᱟᱸ ᱟᱵᱚᱣᱟᱜ ᱯᱩᱭᱞᱩ ᱠᱩᱠᱞᱤ ᱢᱮᱱᱟᱜ ᱛᱟᱵᱚᱱᱟ, ᱚᱱᱟ ᱯᱩᱭᱞᱩ ᱠᱩᱠᱞᱤ ᱫᱚ ᱦᱩᱭᱩᱜ ᱠᱟᱱᱟ, ᱵᱟᱭᱳ ᱯᱷᱟᱨᱴᱤᱞᱟᱭᱡᱟᱨ ᱚᱠᱟ ᱵᱚᱱ ᱢᱮᱛᱟᱜ ᱠᱟᱱᱟ, ᱦᱮᱸ ᱥᱮ᱾ ᱟᱨ ᱵᱟᱭᱳ ᱯᱷᱟᱨᱴᱤᱞᱟᱭᱡᱟᱨ ᱨᱮᱱᱟᱜ ᱡᱟᱦᱟᱸ ᱜᱮ ᱯᱩᱱᱭᱟ ᱞᱮᱠᱟᱱ ᱵᱟᱭᱳ ᱯᱷᱟᱨᱴᱤᱞᱟᱭᱡᱟᱨ ᱠᱚ ᱨᱮᱱᱟᱜ ᱡᱟᱦᱟᱸ ᱦᱟᱹᱴᱤᱧ ᱠᱚ, ᱱᱚᱜᱼᱚ ᱱᱚᱣᱟ ᱠᱚ ᱚᱞ ᱢᱮ᱾ ᱡᱟᱦᱟᱸ ᱵᱟᱭᱳ ᱯᱷᱟᱨᱴᱤᱞᱟᱭᱡᱟᱨ ᱡᱟᱦᱟᱸ ᱟᱵᱚ ᱵᱚᱱ ᱠᱞᱟᱥ ᱨᱮᱵᱚᱱ ᱯᱟᱲᱦᱟᱣ ᱟᱠᱟᱫᱟ, ᱢᱮᱱᱛᱮ ᱫᱚ ᱡᱟᱦᱟᱸ ᱵᱮᱠᱴᱮᱨᱤᱭᱟᱞ ᱢᱮᱱᱟᱜᱼᱟ, ᱵᱮᱠᱴᱮᱨᱤᱭᱟᱞ ᱵᱟᱭᱳ ᱯᱷᱟᱨᱴᱤᱞᱟᱭᱡᱟᱨ ᱢᱮᱱᱟᱜᱼᱟ, ᱦᱮᱸ ᱥᱮ᱾ ᱱᱚᱣᱟ ᱯᱚᱨᱮ ᱡᱟᱦᱟᱸ ᱢᱮᱱᱟᱜ ᱛᱟᱵᱚᱱᱟ ᱥᱟᱭᱟᱱᱳ ᱵᱮᱠᱴᱮᱨᱤᱭᱟᱞ, ᱯᱷᱟᱝᱜᱟᱞ, ᱦᱮᱸᱜᱼᱮ ᱱᱤᱝᱠᱟᱱᱟᱜ ᱡᱟᱦᱟᱸ ᱦᱟᱹᱴᱤᱧ, ᱦᱮᱸᱜᱼᱮ ᱱᱤᱭᱟᱹ ᱠᱚ ᱯᱩᱱᱭᱟ ᱦᱟᱹᱴᱤᱧ ᱠᱚ ᱠᱷᱟᱴᱚ ᱢᱟᱪᱷᱟ ᱚᱞ ᱞᱟᱜᱟᱜᱼᱟ᱾ ᱫᱚᱥᱟᱨᱟᱜ ᱡᱟᱦᱟᱸ ᱤᱢᱯᱚᱨᱴᱮᱱᱴ ᱠᱩᱠᱞᱤ ᱪᱮᱫ ᱦᱤᱡᱩᱜ ᱠᱟᱱᱟ? ᱫᱚᱥᱟᱨᱟᱜ ᱡᱟᱦᱟᱸ ᱤᱢᱯᱚᱨᱴᱮᱱᱴ ᱠᱩᱠᱞᱤ, ᱱᱚᱣᱟ ᱫᱚ ᱦᱩᱭᱩᱜ ᱠᱟᱱᱟ ᱪᱮᱫ ᱞᱮᱠᱟ? ᱥᱟᱪᱟᱨᱦᱮᱫ ᱪᱮᱛᱟᱱ ᱪᱟᱥ ᱠᱟᱹᱢᱤ ᱨᱮ ᱨᱟᱥᱟᱭᱱᱤᱠ ᱥᱟᱨ ᱨᱮᱱᱟᱜ ᱚᱨᱥᱚᱝ ᱚᱞ ᱢᱮ᱾ ᱢᱮᱱᱫᱚ ᱟᱵᱚ ᱥᱟᱪᱟᱨᱦᱮᱫ ᱨᱮ ᱡᱟᱦᱟᱸ ᱨᱟᱥᱟᱭᱱᱤᱠ ᱥᱟᱨ ᱵᱚᱱ ᱞᱟᱜᱟᱣ ᱮᱫᱟ, ᱦᱮᱸ ᱥᱮ, ᱚᱱᱟ ᱨᱟᱥᱟᱭᱱᱤᱠ ᱥᱟᱨ ᱨᱮ ᱡᱟᱦᱟᱸ ᱪᱟᱥ ᱠᱟᱹᱢᱤ ᱵᱚᱱ ᱞᱟᱜᱟᱣ ᱮᱫᱟ, ᱱᱚᱜᱼᱚ ᱱᱚᱣᱟ ᱵᱚᱱ ᱞᱟᱜᱟᱣᱮᱫ ᱠᱷᱟᱹᱛᱤᱨ ᱟᱵᱚᱣᱟᱜ ᱥᱟᱪᱟᱨᱦᱮᱫ ᱨᱮ ᱚᱠᱟ ᱞᱮᱠᱟᱱᱟᱜ ᱚᱨᱥᱚᱝ ᱯᱟᱲᱟᱜ ᱠᱟᱱᱟ, ᱱᱚᱜᱼᱚ ᱱᱚᱣᱟ ᱵᱟᱠᱷᱨᱟ ᱛᱮ ᱚᱞ ᱞᱟᱜᱟᱜᱼᱟ᱾ ᱚᱱᱟ ᱛᱟᱭᱚᱢ ᱡᱟᱦᱟᱸ ᱢᱮᱱᱟᱜ ᱛᱟᱵᱚᱱᱟ 4R ᱯᱚᱭᱴᱷᱟ ᱠᱚ, 4R ᱨᱮᱱᱟᱜ ᱡᱟᱦᱟᱸ ᱯᱚᱭᱴᱷᱟ ᱠᱚ, ᱱᱚᱜᱼᱚ ᱱᱚᱣᱟ ᱠᱚ ᱚᱞ ᱢᱮ᱾ 4R ᱨᱮᱱᱟᱜ ᱯᱚᱭᱴᱷᱟ ᱠᱚᱫᱚ ᱪᱮᱫ ᱪᱮᱫ ᱦᱩᱭᱩᱜ ᱠᱟᱱᱟ? ᱡᱟᱦᱟᱸ ᱞᱟᱦᱟ ᱛᱮᱵᱚᱱ ᱧᱮᱞ ᱟᱠᱟᱫᱟ ᱟᱵᱚ, ᱨᱮᱰᱤᱭᱩᱥ, ᱨᱤᱤᱭᱩᱡᱽ, ᱨᱤᱥᱟᱭᱠᱮᱞ, ᱱᱮᱜᱼᱮ ᱱᱤᱝᱠᱟᱱᱟᱜ ᱡᱟᱦᱟᱸ ᱯᱚᱭᱴᱷᱟ ᱢᱮᱱᱟᱜᱼᱟ, ᱦᱮᱸᱜᱼᱮ ᱱᱤᱭᱟᱹ ᱯᱚᱭᱴᱷᱟ ᱠᱚ ᱚᱞ ᱞᱟᱜᱟᱜᱼᱟ᱾ ᱚᱱᱟ ᱛᱟᱭᱚᱢ ᱡᱟᱦᱟᱸ 4 ᱱᱟᱢᱵᱟᱨ ᱨᱮᱱᱟᱜ ᱠᱩᱠᱞᱤ ᱢᱮᱱᱟᱜᱼᱟ, ᱚᱱᱟ ᱫᱚ ᱦᱩᱭᱩᱜ ᱠᱟᱱᱟ ᱪᱮᱫ ᱞᱮᱠᱟ? ᱫᱟᱜ ᱥᱤᱭᱟᱹᱛ ᱵᱮᱵᱚᱥᱛᱷᱟ ᱫᱚ ᱪᱮᱫ ᱠᱟᱱᱟ? ᱟᱨ ᱫᱟᱜ ᱥᱤᱭᱟᱹᱛ ᱵᱮᱵᱚᱥᱛᱷᱟ ᱨᱮ ᱞᱟᱹᱠᱛᱤᱭᱟᱱ ᱠᱚᱫᱚ ᱪᱮᱫ ᱪᱮᱫ ᱠᱟᱱᱟ? ᱦᱮᱸ ᱥᱮ, ᱱᱚᱜᱼᱚᱭ ᱡᱮ ᱟᱵᱚ ᱫᱟᱜ ᱵᱚᱱ ᱥᱤᱭᱟᱹᱛ ᱫᱟ, ᱱᱚᱣᱟ ᱨᱮᱱᱟᱜ ᱡᱟᱦᱟᱸ ᱞᱟᱹᱠᱛᱤᱭᱟᱱ, ᱱᱮᱜᱼᱮ ᱱᱤᱭᱟᱹ ᱠᱚᱫᱚ ᱪᱮᱫ ᱪᱮᱫ ᱠᱟᱱᱟ? ᱱᱤᱭᱟᱹ ᱠᱚ ᱜᱟᱞᱚᱪ ᱞᱟᱜᱟᱜᱼᱟ᱾ ᱚᱱᱟ ᱛᱟᱭᱚᱢ ᱡᱟᱦᱟᱸ ᱠᱩᱠᱞᱤ ᱢᱮᱱᱟᱜᱼᱟ 5 ᱱᱟᱢᱵᱟᱨ ᱨᱮ, ᱡᱮ ᱥᱩᱥᱛᱷᱟᱭᱤ ᱩᱛᱱᱟᱹᱣ ᱨᱮᱱᱟᱜ ᱫᱤᱥᱟᱹ ᱠᱚ ᱚᱞ ᱢᱮ ᱟᱨ ᱱᱚᱣᱟ ᱨᱮᱱᱟᱜ ᱡᱟᱦᱟᱸ ᱢᱩᱞ ᱞᱚᱠᱠᱷᱚ, ᱚᱱᱟ ᱢᱩᱞ ᱞᱚᱠᱠᱷᱚ ᱫᱚ ᱪᱮᱫ ᱠᱟᱱᱟ? ᱟᱵᱚᱣᱟᱜ ᱡᱟᱦᱟᱸ ᱥᱩᱥᱛᱷᱟᱭᱤ ᱩᱛᱱᱟᱹᱣ ᱵᱚᱱ ᱢᱮᱱ ᱦᱚᱪᱚᱭᱮᱫᱟ, ᱢᱮᱱᱫᱚ ᱵᱷᱟᱹᱜᱤ ᱩᱛᱱᱟᱹᱣ, ᱚᱱᱟ ᱵᱷᱟᱹᱜᱤ ᱩᱛᱱᱟᱹᱣ ᱨᱮᱱᱟᱜ ᱡᱟᱦᱟᱸ ᱫᱤᱥᱟᱹ, ᱚᱱᱟ ᱠᱚᱫᱚ ᱪᱮᱫ ᱪᱮᱫ ᱠᱟᱱᱟ ᱟᱨ ᱱᱚᱣᱟ ᱨᱮᱱᱟᱜ ᱢᱩᱞ ᱞᱚᱠᱠᱷᱚ ᱠᱚᱫᱚ ᱪᱮᱫ ᱪᱮᱫ ᱠᱟᱱᱟ? ᱱᱤᱭᱟᱹ ᱛᱟᱭᱚᱢ ᱡᱟᱦᱟᱸ ᱠᱩᱠᱞᱤ ᱢᱮᱱᱟᱜ ᱛᱟᱵᱚᱱᱟ, ᱱᱟᱦᱟᱜ ᱟᱨ ᱦᱟᱯᱮᱱ ᱫᱤᱱ ᱨᱮᱱᱟᱜ ᱡᱤᱭᱚᱱ ᱠᱷᱟᱸᱰᱟᱣ ᱩᱛᱱᱟᱹᱣ ᱨᱮ, ᱢᱮᱱᱫᱚ ᱥᱩᱥᱛᱷᱟᱭᱤ ᱩᱛᱱᱟᱹᱣ ᱨᱮᱱᱟᱜ ᱞᱟᱹᱠᱛᱤᱭᱟᱱ ᱫᱚ ᱛᱤᱱᱟᱹᱜ? ᱱᱚᱜᱼᱚᱭ ᱡᱮ ᱵᱷᱟᱹᱜᱤ ᱩᱛᱱᱟᱹᱣ ᱵᱚᱱ ᱢᱮᱱ ᱦᱚᱪᱚᱭᱮᱫᱟ, ᱱᱚᱜᱼᱚ ᱱᱟ ᱵᱷᱟᱹᱜᱤ ᱩᱛᱱᱟᱹᱣ ᱫᱚ ᱱᱟᱦᱟᱜ ᱟᱨ ᱦᱟᱯᱮᱱ ᱫᱤᱱ ᱨᱮ ᱪᱮᱫ ᱞᱮᱠᱟ ᱥᱮ ᱛᱤᱱᱟᱹᱜ ᱜᱟᱱ ᱞᱟᱹᱠᱛᱤᱭᱟᱱ ᱢᱮᱱᱟᱜᱼᱟ, ᱱᱚᱜᱼᱚ ᱱᱚᱣᱟ ᱵᱟᱠᱷᱨᱟ᱾ ᱛᱚ ᱱᱚᱣᱟ ᱵᱟᱠᱷᱨᱟ ᱵᱚᱱ ᱚᱞᱟ ᱦᱟᱸᱜ᱾ ᱱᱤᱭᱟᱹ ᱛᱟᱭᱚᱢ ᱡᱟᱦᱟᱸ ᱠᱩᱠᱞᱤ ᱢᱮᱱᱟᱜᱼᱟ ᱱᱟᱢᱵᱟᱨ 7 ᱨᱮ, ᱨᱟᱥᱟᱭᱚᱱᱤᱠ ᱥᱟᱨ, ᱦᱮᱸ ᱥᱮ, ᱨᱟᱥᱟᱭᱚᱱᱤᱠ ᱥᱟᱨ ᱛᱩᱞᱟᱹ ᱡᱚᱠᱷᱟ ᱨᱮ ᱡᱤᱭᱟᱹᱞᱤ ᱥᱟᱨ ᱨᱮᱱᱟᱜ ᱥᱩᱵᱤᱫᱷᱟ ᱚᱞ ᱢᱮ᱾ ᱦᱚᱸᱜᱼᱚᱭ ᱡᱮ ᱟᱵᱚ ᱨᱟᱥᱟᱭᱚᱱᱤᱠ ᱥᱟᱨ ᱵᱮᱵᱚᱦᱟᱨ ᱠᱟᱛᱮ ᱟᱵᱚ ᱥᱟᱪᱟᱨᱦᱮᱫ ᱵᱚᱱ ᱵᱟᱹᱲᱤᱡ ᱮᱫᱟ, ᱛᱚ ᱱᱚᱜᱼᱚ ᱱᱚᱣᱟ ᱵᱟᱠᱷᱨᱟ ᱫᱚ ᱡᱤᱭᱟᱹᱞᱤ ᱥᱟᱨ ᱥᱮ ᱡᱳᱭᱵᱚ ᱥᱟᱨ ᱵᱮᱵᱚᱦᱟᱨ ᱞᱟᱹᱠᱛᱤ, ᱢᱟᱱᱮ ᱡᱟᱹᱥᱛᱤ ᱠᱟᱱᱟ᱾ ᱛᱚ ᱱᱚᱜᱼᱚ ᱱᱚᱣᱟ ᱨᱮᱱᱟᱜ ᱡᱟᱦᱟᱸ ᱥᱩᱵᱤᱫᱷᱟ ᱠᱚ, ᱚᱱᱟ ᱥᱩᱵᱤᱫᱷᱟ ᱚᱞ ᱞᱟᱜᱟᱜᱼᱟ᱾ ᱤᱱᱟᱹ ᱛᱟᱭᱚᱢ ᱚᱱᱟ ᱥᱟᱶ ᱛᱮᱜᱮ ᱡᱚᱯᱲᱟᱣ ᱢᱮᱱᱟᱜᱼᱟ ᱢᱮᱱᱤᱭᱳᱨ ᱟᱨ ᱵᱟᱭᱳ ᱯᱷᱟᱨᱴᱤᱞᱟᱭᱡᱟᱨ ᱨᱮᱱᱟᱜ ᱯᱷᱟᱨᱟᱠ ᱚᱞ ᱞᱟᱜᱟᱜᱼᱟ, ᱦᱳᱭ ᱥᱮ᱾ ᱟᱨ ᱱᱤᱭᱟᱹ ᱛᱟᱭᱚᱢ ᱡᱟᱦᱟᱸ ᱱᱟᱢᱵᱟᱨ 8 ᱨᱮ ᱢᱮᱱᱟᱜᱼᱟ, ᱱᱟᱢᱵᱟᱨ 8 ᱨᱮᱱᱟᱜ ᱡᱟᱦᱟᱸ ᱠᱩᱠᱞᱤ ᱢᱮᱱᱟᱜᱼᱟ, ᱵᱷᱮᱨᱤ ᱤᱢᱯᱚᱨᱴᱮᱱᱴ ᱠᱩᱠᱞᱤ ᱠᱟᱱᱟ, ᱟᱹᱞᱩ, ᱵᱟᱫᱟᱢ, ᱜᱚᱦᱚᱢ ᱫᱟᱨᱮ ᱠᱚᱨᱮ ᱱᱟᱥᱮ ᱟᱨᱟᱜ ᱟᱡᱟᱨ, ᱟᱹᱞᱩᱣᱟᱜ ᱫᱷᱚᱥᱟ ᱨᱳᱜᱽ, ᱱᱚᱣᱟ ᱠᱚ ᱟᱡᱟᱨ ᱨᱮᱱ ᱡᱟᱦᱟᱸᱭ ᱠᱚ ᱥᱤᱨᱡᱚᱱᱤᱭᱟᱹ ᱠᱟᱱᱟ, ᱩᱱᱠᱩ ᱥᱤᱨᱡᱚᱱᱤᱭᱟᱹ ᱡᱤᱵᱟᱱᱩ, ᱢᱮᱱᱫᱚ ᱛᱤᱡᱩ, ᱱᱩᱜᱼᱩ ᱱᱩᱠᱩ ᱛᱤᱡᱩ ᱪᱮᱞᱮ ᱪᱮᱞᱮ ᱠᱟᱱᱟ ᱠᱚ ᱟᱨ ᱟᱡᱟᱨ ᱨᱮᱱᱟᱜ ᱞᱚᱠᱠᱷᱚᱱ ᱪᱮᱫ, ᱟᱨ ᱟᱡᱟᱨ ᱡᱮ ᱦᱚᱸᱜᱼᱚᱭ ᱡᱮ ᱚᱱᱟ ᱟᱹᱞᱩ ᱨᱮᱱᱟᱜ ᱫᱷᱚᱥᱟ ᱨᱳᱜᱽ ᱦᱩᱭᱩᱜ ᱠᱟᱱᱟ ᱥᱮ ᱜᱚᱦᱚᱢ ᱨᱮᱱᱟᱜ ᱨᱳᱜᱽ ᱠᱚ ᱦᱩᱭᱩᱜ ᱠᱟᱱᱟ, ᱦᱚᱸᱜᱼᱚ ᱱᱚᱣᱟ ᱟᱡᱟᱨ ᱴᱮᱠᱟᱣ ᱫᱟᱨᱟᱢ ᱨᱮᱱᱟᱜ ᱩᱯᱟᱹᱭ ᱠᱚ ᱚᱞ ᱢᱮ, ᱦᱮᱸ ᱥᱮ᱾ ᱦᱚᱸᱜᱼᱚ ᱱᱚᱣᱟ ᱩᱯᱟᱹᱭ ᱠᱚ ᱚᱞ ᱞᱟᱜᱟᱜᱼᱟ᱾ ᱤᱱᱟᱹ ᱛᱟᱭᱚᱢ ᱡᱟᱦᱟᱸ ᱢᱮᱱᱟᱜᱼᱟ ᱱᱟᱢᱵᱟᱨ 9 ᱨᱮ, ᱥᱩᱥᱛᱷᱟᱭᱤ ᱩᱛᱱᱟᱹᱣ, ᱦᱮᱸ ᱥᱮ, ᱥᱩᱥᱛᱷᱟᱭᱤ ᱩᱛᱱᱟᱹᱣ ᱢᱮᱱᱛᱮ ᱪᱮᱫ ᱮᱢ ᱵᱩᱡᱷᱟᱹᱣᱟ? ᱱᱟᱦᱟᱜ ᱟᱨ ᱦᱟᱯᱮᱱ ᱫᱤᱱ ᱨᱮᱱᱟᱜ ᱡᱤᱭᱚᱱ ᱠᱷᱟᱸᱰᱟᱣ ᱨᱮ ᱥᱩᱥᱛᱷᱟᱭᱤ ᱩᱛᱱᱟᱹᱣ ᱨᱮᱱᱟᱜ ᱞᱟᱹᱠᱛᱤᱭᱟᱱ ᱛᱤᱱᱟᱹᱜ ᱢᱮᱱᱟᱜᱼᱟ? ᱱᱚᱜᱼᱚᱭ ᱡᱮ ᱟᱵᱚ ᱥᱩᱥᱛᱷᱟᱭᱤ ᱩᱛᱱᱟᱹᱣ ᱵᱚᱱ ᱢᱮᱱᱫᱟ, ᱱᱚᱣᱟ ᱨᱮ ᱱᱟᱦᱟᱜ ᱟᱨ ᱦᱟᱯᱮᱱ ᱫᱤᱱ ᱨᱮ ᱱᱚᱣᱟ ᱥᱩᱥᱛᱷᱟᱭᱤ ᱩᱛᱱᱟᱹᱣ ᱨᱮᱱᱟᱜ ᱞᱟᱹᱠᱛᱤᱭᱟᱱ ᱛᱤᱱᱟᱹᱜ ᱢᱮᱱᱟᱜᱼᱟ? ᱱᱤᱭᱟᱹ ᱛᱟᱭᱚᱢ ᱡᱟᱦᱟᱸ ᱠᱩᱠᱞᱤ ᱢᱮᱱᱟᱜᱼᱟ ᱱᱟᱢᱵᱟᱨ 10 ᱨᱮ, ᱱᱟᱦᱟᱜ ᱟᱨ ᱦᱟᱯᱮᱱ ᱫᱤᱱ ᱨᱮᱱᱟᱜ ᱡᱤᱭᱚᱱ ᱠᱷᱟᱸᱰᱟᱣ ᱨᱮ ᱥᱟᱪᱟᱨᱦᱮᱫ ᱨᱮ ᱥᱤᱨᱡᱟᱹᱣ ᱠᱟᱱ ᱮᱴᱠᱮᱴᱚᱬᱮ ᱟᱨ ᱥᱚᱞᱦᱮ ᱨᱮᱱᱟᱜ ᱩᱯᱟᱹᱭ ᱠᱚ ᱚᱞ ᱢᱮ, ᱦᱮᱸ ᱥᱮ᱾ ᱦᱚᱸᱜᱼᱚᱭ ᱡᱟᱦᱟᱸ ᱟᱵᱚ ᱡᱤᱭᱚᱱ ᱵᱚᱱ ᱠᱷᱟᱸᱰᱟᱣ ᱮᱫᱟ ᱱᱟᱦᱟᱜ, ᱟᱨ ᱦᱟᱯᱮᱱ ᱫᱤᱱ ᱨᱮᱦᱚᱸ ᱡᱟᱦᱟᱸ ᱵᱚᱱ ᱠᱷᱟᱸᱰᱟᱣᱟ, ᱱᱟᱦᱟᱜ ᱡᱤᱭᱚᱱ ᱠᱷᱟᱸᱰᱟᱣ ᱡᱟᱦᱟᱸ ᱵᱚᱱ ᱠᱷᱟᱸᱰᱟᱣ ᱮᱫᱟ, ᱪᱮᱫ ᱞᱮᱠᱟ ᱵᱚᱱ ᱠᱷᱟᱸᱰᱟᱣ ᱮᱫᱟ? ᱡᱮᱢᱚᱱ ᱟᱵᱚ ᱵᱚᱱ ᱢᱮᱱ ᱫᱟᱲᱮᱭᱟᱜᱼᱟ ᱟᱣᱥᱟᱱ ᱛᱮᱜᱮ, ᱡᱟᱦᱟᱸ ᱫᱚ ᱥᱟᱦᱟᱱ ᱛᱮ ᱥᱮᱸᱜᱮᱞ ᱵᱚᱱ ᱡᱩᱞ ᱮᱫᱟ, ᱡᱟᱦᱟᱸ ᱫᱷᱩᱸᱣᱟᱹ ᱛᱩᱫᱩᱜ ᱠᱟᱱᱟ, ᱚᱱᱟ ᱫᱷᱩᱸᱣᱟᱹ ᱛᱮ ᱥᱟᱪᱟᱨᱦᱮᱫ ᱚᱠᱟ ᱞᱮᱠᱟᱭ ᱫᱩᱥᱟᱹᱣ ᱮᱫᱟ, ᱦᱚᱸᱜᱼᱚᱭ ᱡᱮ ᱮᱴᱠᱮᱴᱚᱬᱮ ᱥᱤᱨᱡᱟᱹᱜ ᱠᱟᱱᱟ, ᱦᱚᱸᱜᱼᱚ ᱱᱚᱣᱟ ᱮᱴᱠᱮᱴᱚᱬᱮ ᱪᱤᱠᱟᱹ ᱛᱮᱵᱚᱱ ᱥᱚᱞᱦᱮᱭᱟ, ᱱᱚᱣᱟ ᱨᱮᱱᱟᱜ ᱩᱯᱟᱹᱭ ᱠᱚ ᱚᱞ ᱞᱟᱜᱟᱜᱼᱟ᱾ ᱢᱟ ᱮᱱᱠᱷᱟᱱ ᱟᱵᱚᱣᱟᱜ ᱡᱟᱦᱟᱸ ᱯᱩᱭᱞᱩ ᱪᱮᱯᱴᱟᱨ ᱛᱟᱦᱮᱸ ᱠᱟᱱᱟ 11 ᱪᱟᱱᱟᱪ ᱨᱮᱱᱟᱜ ᱞᱟᱭᱚᱝ ᱥᱟᱛᱟᱢ ᱨᱮᱱᱟᱜ ᱡᱟᱦᱟᱸ ᱯᱩᱭᱞᱩ ᱪᱮᱯᱴᱟᱨ ᱛᱟᱦᱮᱸ ᱠᱟᱱ ᱛᱟᱵᱚᱱᱟ ᱥᱟᱥᱴᱮᱱᱮᱵᱮᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ, ᱱᱚᱜᱼᱚ ᱱᱚᱣᱟ ᱠᱷᱚᱡ ᱫᱚ ᱱᱚᱣᱟ ᱜᱮ ᱱᱤᱛ ᱞᱮᱠᱟ ᱛᱮᱫᱚ ᱡᱟᱦᱟᱸ ᱤᱢᱯᱚᱨᱴᱮᱱᱴ ᱠᱩᱠᱞᱤ ᱵᱩᱡᱽ ᱦᱩᱭ ᱠᱟᱱᱟ, ᱱᱤᱭᱟᱹ ᱠᱚᱜᱮ ᱛᱟᱦᱮᱸ ᱠᱟᱱᱟ᱾ ᱟᱨ ᱱᱤᱭᱟᱹ ᱛᱟᱭᱚᱢ ᱫᱚ ᱦᱟᱸᱜ ᱡᱟᱦᱟᱸ ᱟᱵᱚᱣᱟᱜ ᱫᱚᱥᱟᱨ ᱪᱮᱯᱴᱟᱨ ᱢᱮᱱᱟᱜ ᱛᱟᱵᱚᱱᱟ ᱮᱱᱟᱨᱡᱤ ᱠᱷᱚᱡ, ᱦᱮᱸ ᱥᱮ, ᱫᱟᱲᱮ ᱠᱷᱚᱡ, ᱚᱱᱟ ᱪᱮᱯᱴᱟᱨ ᱠᱷᱚᱡ ᱦᱟᱸᱜ ᱤᱢᱯᱚᱨᱴᱮᱱᱴ ᱠᱩᱠᱞᱤ ᱮᱢ ᱦᱩᱭᱩᱜᱼᱟ᱾ ᱛᱟᱦᱚᱞᱮ ᱱᱚᱣᱟ ᱠᱚ ᱡᱟᱦᱟᱸ ᱠᱩᱠᱞᱤ ᱵᱚᱱ ᱧᱮᱞ ᱠᱮᱫᱟ, ᱱᱚᱣᱟ ᱠᱚᱨᱮ ᱚᱠᱟ ᱠᱚᱨᱮ ᱟᱯᱮᱭᱟᱜ ᱮᱴᱠᱮᱴᱚᱬᱮ ᱦᱩᱭᱩᱜ ᱠᱟᱱᱟ ᱥᱮ ᱚᱠᱟ ᱠᱚ ᱵᱟᱯᱮ ᱵᱩᱡᱽ ᱫᱟᱲᱮ ᱠᱟᱫᱟ ᱥᱮ ᱛᱤᱱᱟᱹᱜ ᱜᱟᱱᱤᱧ ᱵᱩᱡᱽ ᱦᱚᱪᱚ ᱟᱠᱟᱫ ᱯᱮᱭᱟ, ᱱᱚᱣᱟ ᱟᱯᱮ ᱠᱚᱢᱮᱱᱴ ᱛᱟᱞᱟ ᱛᱮᱯᱮ ᱧᱮᱞᱟ᱾ ᱟᱨ ᱱᱚᱣᱟ ᱪᱮᱱᱮᱞ ᱨᱮᱱᱟᱜ ᱵᱷᱤᱰᱤᱭᱳ ᱠᱚ ᱡᱩᱫᱤ ᱱᱟᱥᱮ ᱦᱚᱸ ᱡᱩᱫᱤ ᱯᱮ ᱠᱩᱥᱤᱭᱟᱜ ᱠᱟᱱᱟ, ᱱᱟᱥᱮᱱᱟᱜ ᱦᱚᱸ ᱡᱩᱫᱤ ᱚᱱᱠᱟ ᱟᱯᱮᱭᱟᱜ ᱦᱮᱞᱯᱯᱷᱩᱞ ᱦᱩᱭᱩᱜ ᱠᱟᱱᱟ, ᱛᱚ ᱱᱟᱥᱮᱱᱟᱜ ᱱᱚᱣᱟ ᱪᱮᱱᱮᱞ ᱞᱟᱭᱤᱠ ᱠᱟᱛᱮᱫ ᱟᱵᱚᱣᱟᱜ ᱱᱚᱣᱟ ᱟᱵᱚᱣᱟᱜ ᱫᱷᱟᱹᱨᱛᱤ ᱪᱮᱱᱮᱞ ᱥᱟᱵᱥᱠᱨᱟᱭᱤᱵ ᱠᱟᱛᱮᱫ ᱱᱚᱣᱟ ᱪᱮᱱᱮᱞ ᱥᱩᱨ ᱨᱮ ᱛᱟᱦᱮᱱ ᱯᱮ᱾ ᱢᱟ ᱮᱱᱠᱷᱟᱱ ᱥᱟᱱᱟᱢ ᱠᱚ ᱥᱟᱹᱜᱩᱱ ᱥᱤᱸᱜᱟᱹᱲ᱾